ᱥᱚᱢᱟᱱ ᱢᱮᱱᱮᱛ ᱟᱹᱲᱟᱹ ᱟᱨ ᱵᱟᱝ ᱥᱤᱱᱳᱱᱤᱢᱥ᱾ ᱱᱚᱰᱮ ᱟᱵᱚᱱ 50 ᱜᱚᱴᱟᱝ ᱥᱚᱢᱟᱱ ᱢᱮᱱᱮᱛ ᱟᱹᱲᱟᱹ ᱵᱚᱱ ᱧᱟᱢ ᱫᱟᱲᱮᱭᱟᱜᱼᱟ᱾ ᱛᱤᱱᱟᱹᱝ ᱜᱟᱱ ᱟᱹᱲᱟᱹ ᱵᱚᱱ ᱧᱮᱞᱟ, ᱚᱱᱟ ᱠᱚᱫᱚ ᱟᱹᱲᱟᱹ ᱫᱚ ᱟᱹᱰᱤ ᱜᱟᱱᱟ, ᱤᱠᱷᱟᱹᱱ ᱚᱱᱟ ᱟᱹᱲᱟᱹ ᱠᱚᱨᱮᱱᱟᱜ ᱢᱮᱱᱮᱛ ᱫᱚ ᱥᱚᱢᱟᱱ ᱜᱮᱭᱟ ᱟᱨ ᱵᱟᱝ ᱢᱤᱫᱴᱟᱝ ᱜᱮᱭᱟ᱾ ᱱᱚᱰᱮ ᱵᱚᱱ ᱧᱮᱞᱟ ᱚᱲᱟᱜ᱾ ᱚᱲᱟᱜ ᱫᱚ ᱟᱵᱚ ᱵᱟᱹᱠᱷᱩᱞ, ᱠᱩᱢᱵᱟᱹ, ᱵᱟᱥᱟ, ᱰᱮᱨᱟ ᱟᱨ ᱛᱩᱠᱟᱹ ᱢᱮᱱᱛᱮ ᱦᱚᱸᱵᱚᱱ ᱢᱮᱱ ᱫᱟᱲᱮᱭᱟᱜᱼᱟ᱾ ᱚᱱᱠᱟᱜᱮ ᱟᱨᱦᱚᱸ ᱛᱤᱱᱟᱹᱝ ᱜᱟᱱ ᱟᱹᱲᱟᱹ ᱵᱚᱱ ᱧᱮᱞᱟ᱾ ᱚᱛ, ᱫᱷᱟᱹᱨᱛᱤ, ᱦᱟᱥᱟ, ᱢᱤᱨᱛᱤᱠᱟ, ᱢᱩᱧᱪᱩᱯᱩᱨᱤ᱾ ᱚᱢᱚᱱ, ᱡᱟᱱᱟᱢ, ᱯᱚᱴᱠᱚᱡ, ᱵᱩᱥᱟᱹᱲ, ᱟᱬᱜᱚᱱ᱾ ᱚᱠᱛᱚ, ᱵᱮᱨ, ᱵᱮᱲᱟ, ᱥᱚᱢᱚᱭ, ᱡᱚᱦᱚᱜ, ᱛᱟᱠ᱾ ᱚᱞ, ᱜᱟᱨ ᱪᱤᱠᱷᱱᱟᱹ, ᱴᱩᱰᱟᱹᱜ, ᱦᱮᱸᱫᱮ ᱦᱚᱲᱮᱡ ᱮᱨ᱾ ᱜᱚᱡ, ᱜᱩᱨ, ᱵᱷᱟᱨᱟᱵᱷᱟᱴ, ᱵᱚᱸᱜᱟ ᱛᱟᱞᱟ, ᱱᱟᱥᱟᱣ, ᱦᱟᱱᱟᱯᱩᱨᱤ, ᱢᱚᱨᱚᱱ, ᱞᱚᱦᱚᱢ, ᱥᱮᱨ ᱪᱟᱣᱞᱮ ᱪᱟᱵᱟ, ᱡᱟᱹᱯᱤᱫ ᱥᱟᱹᱨᱤ, ᱢᱟᱜᱟᱲ ᱜᱩᱯᱤ, ᱦᱟᱥᱟ ᱦᱚᱲᱢᱚ᱾ ᱜᱟᱰᱟ, ᱱᱟᱹᱭ, ᱢᱩᱰᱩ᱾ ᱜᱟᱛᱮ, ᱡᱚᱴᱟᱣ, ᱡᱩᱨᱤ, ᱥᱟᱶᱛᱮᱱᱤᱡ᱾ ᱜᱤᱫᱽᱨᱟᱹ, ᱦᱚᱱ, ᱞᱮᱴᱠᱟ, ᱦᱚᱯᱚᱱ, ᱵᱚᱱᱚ᱾ ᱜᱤᱛᱤᱡ, ᱜᱷᱚᱞᱴᱟᱣ, ᱜᱩᱲᱫᱟᱹᱣ, ᱥᱟᱸᱰᱟᱝ, ᱛᱤᱭᱟᱹᱨ, ᱡᱷᱟᱹᱞᱛᱮ ᱫᱩᱲᱩᱵ᱾ ᱜᱤᱛᱤᱞ, ᱟᱹᱨᱩᱵ, ᱦᱤᱨᱭᱟᱹᱲ᱾ ᱞᱚᱦᱚᱫ, ᱚᱫᱟ, ᱡᱟᱨᱠᱟᱣ, ᱡᱚᱵᱮ, ᱵᱚᱨᱟᱢ, ᱵᱷᱤᱡᱟᱹᱣ᱾ ᱞᱚᱜᱚᱱ, ᱩᱥᱟᱹᱨᱟ, ᱜᱷᱤᱲᱜᱷᱤᱲ, ᱱᱤᱛ ᱜᱮ, ᱚᱵᱤᱞᱚᱢ᱾ ᱞᱩᱜᱽᱲᱤ, ᱞᱟᱯᱚ, ᱠᱤᱪᱨᱤᱡ, ᱜᱮᱸᱫᱟᱜ, ᱦᱚᱨᱚᱜ ᱵᱟᱸᱫᱮᱭᱟᱜ᱾ ᱟᱭᱳ, ᱭᱳ, ᱜᱚᱜᱚ, ᱛᱚᱣᱟ ᱫᱟᱨᱮ, ᱮᱸᱜᱟᱛ, ᱮᱸᱜᱟᱹᱧ᱾ ᱟᱭᱢᱟ, ᱟᱢᱫᱟ, ᱰᱷᱮᱨ, ᱱᱤᱨᱜᱷᱟᱹᱛ, ᱟᱹᱰᱤᱜᱟᱱ᱾ ᱟᱦᱟᱨ, ᱵᱟᱸᱫᱷ, ᱯᱩᱠᱷᱨᱤ, ᱵᱟᱱᱫᱮᱞᱟ, ᱢᱟᱡᱽᱲᱟ᱾ ᱟᱹᱲᱤᱥ, ᱠᱟᱹᱦᱤᱥ, ᱵᱤᱪᱷᱚᱠ, ᱢᱚᱠᱚᱧ, ᱢᱩᱞᱤᱱ, ᱛᱟᱹᱯᱤᱥ᱾ ᱟᱫᱷᱟ, ᱵᱟᱨᱟᱵᱟᱹᱨᱤ, ᱛᱟᱨᱟ ᱠᱮᱪᱟᱜ᱾ ᱟᱸᱜᱮᱱ, ᱪᱷᱟᱱ, ᱟᱫ᱾ ᱠᱩᱲᱤ, ᱛᱤᱨᱞᱟᱹ, ᱟᱭᱳ ᱦᱚᱲ, ᱠᱩᱲᱤ ᱦᱚᱯᱚᱱ᱾ ᱠᱟᱹᱢᱤ, ᱠᱷᱟᱹᱴᱩᱣᱟᱹ, ᱠᱟᱹᱨᱫᱷᱟᱹᱱᱤ, ᱠᱟᱹᱥᱱᱤ᱾ ᱠᱷᱟᱴᱚ, ᱠᱷᱟᱹᱱᱰᱤᱭᱟᱹ, ᱵᱟᱝ ᱡᱤᱞᱤᱧ, ᱦᱩᱰᱤᱧ, ᱴᱮᱱᱴᱮ᱾ ᱡᱟᱸᱜᱟ, ᱠᱟᱴᱟ, ᱯᱟᱱᱟ᱾ ᱢᱟᱹᱭ, ᱠᱩᱲᱤ ᱜᱤᱫᱽᱨᱟᱹ, ᱵᱤᱴᱤ, ᱵᱩᱰᱤ᱾ ᱢᱟᱨᱟᱝ ᱵᱩᱨᱩ, ᱪᱟᱸᱫᱚ ᱵᱚᱸᱜᱟ, ᱫᱷᱚᱨᱢᱚ, ᱴᱷᱟᱹᱠᱩᱨ ᱵᱟᱵᱟ᱾ ᱥᱮᱱ, ᱪᱟᱞᱟᱣ, ᱞᱟᱦᱟ, ᱨᱮᱞᱟᱣ, ᱩᱴᱷᱟᱹᱣ, ᱨᱤᱸᱜᱟᱹᱣ᱾ ᱫᱚᱨᱭᱟ, ᱥᱟᱹᱢᱩᱫ, ᱡᱟᱞᱟᱯᱩᱨᱤ᱾ ᱥᱮᱸᱜᱮᱞ, ᱟᱨᱟᱜ ᱥᱟᱫᱚᱢ, ᱡᱩᱡᱩᱞᱟᱜ᱾ ᱥᱟᱨᱦᱟᱣ, ᱢᱟᱹᱱ ᱦᱟᱞᱟᱝ, ᱜᱩᱱ ᱢᱟᱱᱟᱣ᱾ ᱦᱟᱹᱴᱤᱧ, ᱵᱷᱮᱜᱟᱨ, ᱵᱷᱤᱱᱟᱹ, ᱵᱷᱮᱜᱮᱫ, ᱦᱩᱫᱟᱹ, ᱡᱩᱲᱩ, ᱵᱟᱠᱷᱨᱟ, ᱵᱷᱟᱜᱽ᱾ ᱨᱟᱹᱥᱠᱟᱹ, ᱦᱩᱞᱟᱹᱥ, ᱠᱩᱥᱤ᱾ ᱨᱮᱸᱜᱮᱡ, ᱱᱤᱫᱷᱟᱹᱱ, ᱱᱟᱪᱟᱨ᱾ ᱨᱟᱹᱜᱤ, ᱮᱫᱽᱨᱮ, ᱟᱹᱲᱤᱥ, ᱠᱩᱨᱠᱩᱨᱟᱹᱣ, ᱠᱷᱤᱨᱠᱷᱤᱨᱤᱭᱟᱹ᱾ ᱩᱢ, ᱛᱩᱯᱩᱱ, ᱨᱮᱭᱟᱲᱚᱜ, ᱡᱚᱵᱮ, ᱩᱢᱩᱜ, ᱰᱟᱹᱵᱽᱨᱟᱹᱜ, ᱯᱟᱭᱨᱟᱜ᱾ ᱮᱠᱞᱟ, ᱮᱥᱠᱟᱨ, ᱥᱩᱢᱩᱝ, ᱮᱠᱟᱪᱷᱤᱸᱰᱟᱹ, ᱢᱤᱫ ᱦᱚᱲ᱾ ᱪᱮᱬᱮ, ᱪᱤᱯᱨᱩ, ᱪᱤᱲᱤᱭᱟᱹ᱾ ᱪᱮᱦᱨᱟ, ᱱᱟᱯᱟᱭ, ᱪᱚᱨᱚᱠ, ᱢᱚᱡᱽ, ᱵᱷᱟᱹᱜᱤ᱾ ᱫᱷᱟᱹᱨᱛᱤ, ᱚᱛ, ᱢᱤᱨᱛᱤᱠᱟ, ᱢᱚᱧᱪᱚᱯᱩᱨᱤ, ᱫᱩᱱᱤᱭᱟᱹ᱾ ᱫᱩᱠ, ᱛᱟᱹᱯᱤᱥ, ᱦᱟᱨᱠᱮᱛ, ᱠᱟᱹᱦᱤᱥ, ᱵᱷᱟᱵᱽᱱᱟ᱾ ᱫᱤᱱ, ᱢᱟᱦᱟ, ᱦᱤᱞᱳᱜ, ᱥᱤᱧ᱾ ᱰᱷᱮᱨ, ᱟᱭᱢᱟ, ᱟᱹᱰᱤ, ᱟᱹᱰᱤ ᱰᱷᱮᱨ, ᱥᱟᱸᱜᱮ, ᱟᱹᱰᱤᱜᱟᱱ, ᱟᱹᱰᱤ᱾ ᱱᱮᱦᱚᱨ, ᱟᱨᱫᱟᱥ, ᱡᱤᱜᱟᱹᱥ᱾ ᱵᱟᱵᱟ, ᱵᱟ, ᱟᱯᱟ, ᱟᱯᱟᱛ, ᱟᱹᱯᱩᱧ, ᱡᱟᱱᱟᱢ ᱫᱟᱛᱟ᱾ ᱵᱟᱹᱵᱩ, ᱦᱚᱯᱚᱱ, ᱵᱮᱴᱟ, ᱵᱚᱱᱚ, ᱵᱩᱰᱟᱹ, ᱠᱚᱲᱟ ᱜᱤᱫᱽᱨᱟᱹ᱾ ᱵᱟᱹᱦᱩ, ᱮᱨᱟ, ᱛᱤᱨᱤ, ᱚᱲᱟᱜ ᱜᱤᱨᱱᱤ᱾ ᱵᱩᱫᱷᱤ, ᱟᱹᱠᱤᱞ, ᱜᱮᱭᱟᱱ, ᱥᱮᱭᱟᱱ, ᱫᱷᱤ, ᱫᱤᱥᱟᱹ, ᱵᱩᱫᱷ᱾ ᱵᱚᱸᱜᱟ, ᱥᱤᱧ ᱪᱟᱸᱫᱚ, ᱫᱮᱵᱽᱜᱩᱱ, ᱴᱷᱟᱹᱠᱩᱨ᱾ ᱵᱮᱥ, ᱴᱷᱤᱠ, ᱱᱟᱯᱟᱭ, ᱵᱩᱜᱤ, ᱪᱮᱦᱨᱟ᱾ ᱡᱟᱶᱟᱭ, ᱡᱤᱛᱟᱹ, ᱡᱤᱭᱚᱱ ᱜᱟᱛᱮ, ᱡᱤᱭᱚᱱ ᱞᱟᱹᱣᱲᱤᱭᱟᱹ᱾ ᱦᱚᱲ, ᱢᱟᱹᱱᱢᱤ, ᱢᱟᱱᱣᱟ᱾ ᱤᱠᱷᱟᱹᱱ ᱩᱭᱦᱟᱹᱨ ᱫᱚᱦᱚᱭ ᱢᱟᱵᱚᱱ, ᱱᱚᱣᱟ ᱟᱹᱲᱟᱹ ᱠᱚᱨᱮᱱᱟᱜ ᱢᱮᱱᱮᱛ ᱫᱚ ᱥᱚᱢᱟᱱ ᱟᱨ ᱵᱟᱝ ᱢᱤᱫ ᱨᱮᱦᱚᱸ, ᱡᱚᱛᱚ ᱟᱹᱲᱟᱹ ᱫᱚ ᱡᱚᱛᱚ ᱴᱷᱟᱶ ᱨᱮᱫᱚ ᱵᱟᱝ ᱵᱮᱵᱷᱟᱨᱚᱜᱼᱟ᱾ ᱨᱚᱲ ᱟᱨ ᱵᱟᱝ ᱨᱚᱲ ᱨᱮᱭᱟᱜ ᱢᱮᱱᱮᱛ ᱞᱮᱠᱟ ᱛᱮᱜᱮ ᱱᱚᱣᱟ ᱟᱹᱲᱟᱹ ᱠᱚᱫᱚ ᱵᱮᱵᱷᱟᱨᱚᱜᱼᱟ᱾